ᱮᱱᱟᱝ ᱧᱮᱞᱚᱜ ᱠᱟᱱᱟ, ᱤᱧ ᱟᱛᱳ ᱨᱮ ᱵᱷᱤᱰᱤᱭᱳ ᱠᱚᱞ ᱞᱮᱫᱮ᱾ ᱞᱟᱭᱤᱵᱷ ᱵᱟᱭ ᱞᱮᱠᱷᱟᱡ᱾ ᱥᱤᱝᱜᱟᱨ ᱠᱟᱱᱟ, ᱦᱮᱸ? ᱱᱳᱴᱤᱯᱷᱤᱠᱮᱥᱚᱱ ᱵᱟᱭ ᱪᱟᱞᱟᱜ ᱠᱟᱱᱟ᱾ ᱚᱱᱟᱴᱟᱜ ᱞᱟᱭᱤᱵᱷ ᱥᱳ ᱴᱟ ᱫᱮᱠᱷᱟ ᱫᱟᱲᱮᱭᱟᱜ ᱠᱟᱱᱟ᱾ ᱡᱚᱛᱚ ᱦᱮᱡ ᱮᱱᱟ᱾ ᱦᱮᱸ, ᱠᱟᱹᱴᱤᱡ ᱜᱷᱟᱹᱲᱤᱡ ᱯᱚᱨᱮ ᱱᱮᱴᱣᱟᱨᱠ ᱤᱭᱟᱹ᱾ ᱟᱨ ᱤᱧᱟᱹᱜ ᱨᱮ ᱡᱚᱭᱮᱱ ᱵᱟᱢ ᱡᱚᱭᱮᱱ ᱟᱠᱟᱱᱟ, ᱚᱱᱟ ᱵᱟ ᱵᱟᱛᱟᱣᱮᱫᱼᱟ ᱡᱚᱭᱮᱱ ᱟᱠᱟᱱᱟ᱾ ᱞᱮᱴ ᱛᱮ ᱫᱮᱠᱷᱟᱭ᱾ ᱦᱮᱸ, ᱱᱤᱛᱚᱜ ᱵᱟᱛᱟ ᱠᱮᱫ᱾ ᱟᱹᱰᱤ ᱜᱷᱟᱹᱲᱤᱡ ᱯᱚᱨᱮ ᱵᱟᱛᱟ ᱠᱮᱫ᱾ ᱞᱮᱴ ᱪᱟᱞᱟᱜ ᱠᱟᱱᱟ ᱤᱧᱟᱹᱜ᱾ ᱚᱱᱠᱟ ᱜᱮ ᱪᱟᱞᱟᱜᱼᱟ, ᱞᱟᱭᱤᱵᱷ ᱚᱱᱠᱟ ᱜᱮ ᱪᱟᱞᱟᱜᱼᱟ᱾ ᱞᱟᱭᱤᱵᱷ ᱚᱱᱠᱟ ᱩᱱᱟᱹᱜ ᱯᱷᱟᱥᱴ ᱵᱟᱭ ᱪᱟᱞᱟᱜᱼᱟ᱾ ᱡᱩᱲᱟ᱾ ᱟᱢ ᱜᱮᱢ ᱡᱩᱲᱟᱹᱣ ᱟᱠᱟᱱᱟ᱾ ᱧᱮᱞ ᱢᱮ᱾ ᱚᱞ ᱪᱤᱱᱦᱟᱹᱜ ᱠᱟᱱᱟ ᱚᱱᱟ ᱨᱮ᱾ ᱯᱳᱥᱴᱟᱣ ᱚᱱᱮ ᱚᱱᱟ᱾ कोई मैसेज किया है? ᱤᱧ ᱵᱟᱹᱵᱩ हम लोग होटल में रहे, बिष्टुपुर में। हम लोग खा रहे हैं अभी डिनर, डिनर कर रहे हैं, डिनर। इसको रख। ᱦᱮᱡ ᱮᱱ ᱛᱟᱞᱮᱭᱟ ᱡᱚᱢᱟᱜ᱾ ᱪᱮᱫ ᱠᱟᱱᱟ ᱵᱟᱹᱵᱩ, ᱪᱮᱫ ᱚᱰᱟᱨ ᱟᱠᱟᱱᱟ? सर, बोलिए ना सर, क्या नाम है सर इसका? नाम क्या है इसका? चिकन मुर्गा। ᱦᱮᱸ? ᱚᱠᱚᱭ ᱯᱮ ᱚᱰᱟᱨ ᱟᱠᱟᱫ? क्या नाम है सर इसका, क्या नाम है? नाम थोड़ा बता दीजिए। क्या टिक्का? मुर्ग टिक्का। चिकन मुर्ग, एकदम भकुआ। चिकन मुर्ग। चिकन मुर्ग मलाई टिक्का। मुर्ग। चिकन मुर्ग मलाई टिक्का। ᱟᱪᱪᱷᱟ᱾ ᱦᱮᱸ᱾ ᱴᱷᱤᱠ, ᱴᱷᱤᱠ, ᱴᱷᱤᱠ᱾ ᱫᱮ ᱛᱚᱵᱮ, ᱱᱚᱣᱟ ᱠᱚᱨᱮ ᱩᱱᱤ ᱦᱟᱹᱴᱤᱧ ᱟᱵᱚᱱᱟᱭ, ᱩᱱᱤ ᱦᱟᱹᱴᱤᱧ ᱟᱵᱚᱱᱟᱭ ᱱᱟᱜ᱾ ᱱᱚᱣᱟ ᱦᱩᱭᱱᱟ, ᱟᱨ ᱪᱮᱫ ᱦᱮᱡ ᱠᱟᱱᱟ? ᱰᱮᱲ ᱠᱚ ᱡᱩᱲᱟᱹᱭᱮᱱᱟ᱾ ᱰᱮᱲ ᱠᱚ ᱡᱩᱲᱟᱹᱭᱮᱱᱟ᱾ ᱱᱚᱣᱟ ᱪᱮᱫ? ᱟᱪᱪᱷᱟ, ᱠᱟᱵᱟᱵ᱾ ᱤᱧᱟᱹᱜ ᱯᱷᱮᱵᱟᱨᱮᱴ ᱠᱟᱱᱟ ᱱᱚᱣᱟ ᱫᱚ, ᱯᱷᱮᱵᱟᱨᱮᱴ ᱠᱟᱵᱟᱵ᱾ चिकन बिरयानी। चिकन टिक्का बिरयानी। चिकन टिक्का बिरयानी। हम लोग का तो ऑर्डर किया हुआ है। उसके साथ? उनके तो मटन बिरयानी। ᱦᱮᱸ, ᱴᱷᱤᱠ ᱜᱮᱭᱟ᱾ ᱵᱷᱟᱭ, ᱪᱤᱠᱮᱱ ᱵᱤᱨᱭᱟᱱᱤ ᱜᱮᱞᱤᱧ ᱡᱚᱢᱟ ᱟᱹᱞᱤᱧ ᱫᱚ᱾ बस हम चिकन बिरयानी लेंगे। ᱵᱷᱟᱭ, ᱪᱤᱠᱮᱱ ᱵᱤᱨᱭᱟᱱᱤ ᱜᱮᱞᱤᱧ ᱡᱚᱢᱟ ᱟᱹᱞᱤᱧ ᱫᱚ᱾ ᱦᱚᱞᱟᱱᱟᱜ ᱠᱟᱱᱟ ᱥᱮ ᱵᱟᱝ ᱵᱚᱭᱦᱟ? मसाला कम होना चाहिए भैया। हम लोग का मसाला कम होना चाहिए, ज़्यादा नहीं। बिरयानी बोले, बस वही चाहिए। वही रहेगा। उसके साथ कोई जलेबी नहीं रहेगा। ᱱᱚᱰᱮᱧ ᱡᱚᱢ ᱵᱤᱰᱟᱹᱣ ᱠᱟᱹᱴᱤᱡ, ᱱᱚᱣᱟ ᱪᱮᱫ ᱞᱮᱠᱟ ᱥᱤᱵᱤᱞ ᱠᱟᱱᱟ᱾ ᱤᱧᱟᱹᱜ ᱞᱟᱭᱤᱵᱷ ᱜᱮ ᱱᱚᱰᱮ ᱪᱟᱹᱞᱩ ᱠᱟᱱᱟ᱾ ᱢᱟ ᱵᱚᱭᱦᱟ, ᱪᱮᱫ ᱞᱮᱠᱟᱧ ᱡᱚᱢᱟ ᱢᱤᱫᱴᱟᱝ ᱛᱤ ᱛᱮᱫᱚ? ᱦᱮᱸ? ᱵᱷᱟᱹᱞᱤ ᱥᱤᱵᱤᱞ ᱠᱟᱱᱟ᱾ ᱚᱱᱟ ᱢᱚᱥᱛ ᱴᱟᱭᱤᱯ ᱵᱟᱦᱟ ᱞᱮᱠᱟ ᱠᱚ ᱵᱮᱱᱟᱣ ᱟᱠᱟᱫ, ᱱᱚᱣᱟ ᱫᱚ ᱠᱟᱱᱟ ᱜᱟᱡᱚᱨ᱾ ᱜᱟᱡᱚᱨ ᱜᱮ ᱜᱮᱫ ᱠᱟᱛᱮ ᱠᱚ ᱵᱮᱱᱟᱣ ᱟᱠᱟᱫ᱾ ᱟᱨ ᱱᱚᱰᱮ ᱯᱮᱸᱭᱟᱡᱽ ᱠᱚ ᱠᱟᱱᱟ᱾ ᱱᱚᱣᱟ ᱫᱚ ᱪᱮᱫ ᱠᱚ ᱵᱮᱱᱟᱣ ᱟᱠᱟᱫᱼᱟ? ᱱᱚᱣᱟ ᱦᱚᱸ ᱪᱮᱫ ᱪᱚᱝ ᱜᱮᱫ ᱠᱟᱛᱮ ᱠᱚ ᱵᱮᱱᱟᱣ ᱟᱠᱟᱫᱼᱟ ᱚᱵᱚᱥᱥᱚ᱾ ᱠᱷᱤᱨᱟ ᱩᱨᱟ ᱠᱟᱱᱟ ᱵᱟᱠᱷᱟᱱ ᱡᱟᱦᱟᱱᱟᱜ᱾ ᱱᱚᱣᱟ ᱦᱚᱸ ᱪᱮᱫ ᱪᱚᱝ ᱜᱮᱫ ᱠᱟᱛᱮ ᱠᱚ ᱵᱮᱱᱟᱣ ᱟᱠᱟᱫᱼᱟ ᱚᱵᱚᱥᱥᱚ᱾ ᱠᱷᱤᱨᱟ ᱩᱨᱟ ᱠᱟᱱᱟ ᱵᱟᱠᱷᱟᱱ ᱡᱟᱦᱟᱱᱟᱜ᱾ ᱱᱚᱣᱟ ᱦᱚᱸ ᱪᱮᱫ ᱪᱚᱝ ᱜᱮᱫ ᱠᱟᱛᱮ ᱠᱚ ᱵᱮᱱᱟᱣ ᱟᱠᱟᱫᱼᱟ ᱚᱵᱚᱥᱥᱚ᱾ ᱠᱷᱤᱨᱟ ᱩᱨᱟ ᱠᱟᱱᱟ ᱵᱟᱠᱷᱟᱱ घर कब जाओगे? हम लोग का डेली लेट होगा, क्या बोलेंगे, कब जाएंगे वो तो हम भी नहीं बता पाएंगे। ᱮᱠᱞᱟ ᱮᱠᱞᱟ ᱫᱚ ᱵᱟᱝ, ᱫᱚᱢᱮ ᱦᱚᱲ ᱢᱮᱱᱟᱜ ᱞᱮᱭᱟ, ᱡᱚᱢ ᱦᱚᱲ᱾ ᱱᱚᱛᱮ ᱨᱮ ᱥᱚᱢᱟᱭ ᱢᱮᱱᱟᱭᱟ, ᱯᱩᱞᱤᱥ ᱠᱚᱲᱟ ᱠᱤᱱ ᱢᱮᱱᱟᱜ ᱠᱤᱱᱟ, ᱱᱚᱛᱮ ᱞᱟᱞᱩ ᱢᱮᱱᱟᱭᱟ, ᱱᱚᱛᱮ ᱨᱮ ᱤᱧ ᱢᱤᱱᱟᱹᱧᱟ᱾ ᱤᱫᱤ ᱦᱮ᱾ ᱟᱢ ᱫᱚ सदियों से बीते हैं ऐसे जिंदगी के लिए, तेरी सोहबत में दुआएं हैं उसी के लिए, तेरा मिलना है उस रब का इशारा, मानो मुझको बनाया तेरे जैसे ही किसी के लिए, कुछ तो है तुझसे राबता, कुछ तो है तुझसे राबता। कैसे हमें जाने, हमें क्या पता। तू हमसफर है, फिर क्या फिक्र है, जीने की वजह यही है, मरना उसी के लिए। ओ, ओ, ᱵᱟᱦᱟ ᱵᱟᱯᱮ ᱡᱚᱢᱟ, ᱵᱟᱦᱟ? ᱚᱱᱟ ᱫᱚ ᱪᱮᱫ ᱞᱮᱠᱟ ᱠᱚ ᱜᱮᱫ ᱟᱠᱟᱫ ᱞᱟᱹᱞᱩ? ᱜᱟᱡᱚᱨ ᱠᱟᱱ ᱜᱮᱭᱟ᱾ ᱜᱟᱡᱚᱨ ᱠᱟᱱᱟ᱾ ᱠᱮᱪᱟ ᱢᱮᱱᱟᱜᱼᱟ᱾ ᱵᱟᱹᱧ ᱡᱚᱢᱟ᱾ ᱦᱮᱸ? ᱜᱟᱡᱚᱨ ᱠᱟᱱ ᱜᱮᱭᱟ᱾ ᱜᱟᱡᱚᱨ ᱠᱟᱱᱟ᱾ ᱡᱚᱢ ᱠᱤᱧ ᱵᱷᱟᱞᱮ ᱜᱮ᱾ ᱜᱩᱞᱟᱵ ᱵᱟᱦᱟ ᱞᱮᱠᱟ ᱠᱚ ᱵᱮᱱᱟᱣᱟ᱾ ᱦᱚᱞᱟ ᱦᱚᱸᱠᱚ ᱡᱚᱢ ᱟᱹᱜᱩ ᱞᱮᱜᱼᱟ, ᱦᱚᱞᱟ ᱫᱚ ᱵᱟᱵᱚ ᱡᱚᱢ ᱠᱟᱜᱼᱟ, ᱚᱱᱠᱟ ᱜᱮ ᱛᱟᱦᱮᱸ ᱞᱮᱱᱟ᱾ ᱡᱚᱢᱟᱜ ᱠᱚᱫᱚ ᱱᱤᱛᱚᱜ ᱪᱟᱵᱟ ᱟᱠᱟᱱ ᱛᱟᱞᱮᱭᱟ ᱱᱟᱦᱟᱜ, ᱟᱨᱚ ᱠᱚ ᱟᱹᱜᱩᱭᱮᱫᱼᱟ ᱱᱟᱦᱟᱜ, ᱟᱯᱮ ᱛᱤᱨᱮ ᱠᱚ ᱟᱹᱜᱩᱭᱮᱫᱼᱟ, ᱧᱮᱞᱮᱫᱼᱟ ᱵᱚᱱ᱾ ᱟᱨ ᱱᱚᱛᱮ ᱵᱷᱤᱛᱤᱨ ᱥᱮᱱ ᱨᱮ ᱯᱩᱨᱟᱹ ᱠᱷᱟᱛᱟᱨᱱᱟᱠ ᱜᱟᱱᱟ ᱠᱚ ᱪᱟᱹᱞᱩ, ᱪᱟᱹᱞᱩ ᱫᱚ ᱚᱠᱟ ᱞᱟᱭᱤᱵᱷ ᱠᱚ ᱥᱮᱨᱮᱧᱮᱫ, ᱞᱟᱭᱤᱵᱷ᱾ ᱮ ᱵᱟᱹᱵᱩ, ᱢᱤᱫ ᱫᱷᱟᱣ ᱫᱚ ᱵᱚᱫᱚᱞ ᱢᱮ, ᱟᱞᱮ ᱫᱚ ᱵᱟᱞᱮ ᱧᱩᱭᱟ, ᱵᱟᱞᱮ ᱧᱩᱭᱟ᱾ ᱵᱟᱹᱧ ᱧᱩᱭᱟ᱾ ᱥᱮ ᱪᱮᱫ ᱥᱚᱢᱚᱥᱥᱟ? ᱵᱟᱹᱧ ᱧᱩᱭᱟ, ᱵᱟᱹᱧ ᱧᱩᱭᱟ᱾ ᱟᱨ ᱵᱟᱠᱷᱟᱱ ᱢᱮᱱᱟ ᱵᱚᱞᱮ, ᱟᱨ ᱵᱟᱠᱚ ᱧᱩᱭ ᱠᱷᱟᱱ ᱯᱚᱭᱥᱟ ᱨᱮ ᱡᱟᱦᱟᱱᱟᱜ ᱪᱮᱫ ᱠᱟᱱᱟ ᱱᱚᱣᱟ ᱫᱚ? ᱢᱟᱹᱨᱩᱫ ᱵᱟ, ᱢᱟᱹᱨᱩᱫ ᱵᱟ᱾ ᱦᱮᱸ, ᱢᱟᱹᱨᱩᱫ ᱵᱟ, ᱮᱫᱮᱞ ᱵᱟ, ᱡᱟᱦᱟᱸᱢ ᱢᱮᱱᱟ᱾ ᱵᱟᱹᱧ ᱧᱩᱭᱟ ᱤᱧ ᱫᱚ ᱛᱮᱦᱮᱧ ᱫᱚ᱾ ᱵᱟᱭ ᱧᱩ ᱥᱟᱱᱟᱧ ᱠᱟᱱᱟ᱾ ᱮᱠᱞᱟ ᱮᱠᱞᱟ ᱵᱟᱝ ᱧᱩ ᱥᱟᱱᱟ᱾ ᱟᱯᱮ ᱯᱮ ᱧᱩ ᱠᱟᱜ ᱜᱮᱭᱟ ᱠᱷᱟᱱ ᱧᱩ ᱠᱟᱜ ᱜᱮᱭᱟ ᱠᱟᱹᱴᱤᱡ᱾ ᱵᱟᱝ, ᱱᱩᱭ ᱫᱚ ᱟᱨᱚ ᱵᱟᱭ ᱧᱩ᱾ ᱤᱧ ᱫᱚ ᱚᱱᱟ ᱧᱩ ᱥᱟᱱᱟ ᱞᱤᱧᱟ, ᱵᱟᱲᱟᱭᱟᱢ? ᱚᱱᱟ ᱧᱩ ᱦᱩᱭᱩᱜᱼᱟ᱾ ᱚᱲᱟᱜ ᱪᱟᱞᱟᱣ ᱠᱟᱛᱮ᱾ ᱮᱠᱞᱟ ᱵᱟᱝ᱾ ᱯᱟᱨᱴᱤ ᱛᱟᱦᱮᱸ ᱞᱮᱱᱠᱷᱟᱱ ᱧᱩ ᱠᱟᱜ ᱠᱤᱭᱟᱹᱧ᱾ ᱟᱫᱚ ᱟᱞᱮ ᱫᱚ ᱫᱩ ᱵᱟᱡᱮ ᱛᱚ᱾